ᱡᱚᱦᱟᱨ᱾ ᱛᱮᱦᱮᱧ ᱟᱨᱦᱚᱸ ᱟᱯᱮ ᱥᱟᱢᱟᱝ ᱨᱮᱧ ᱦᱮᱡ ᱮᱱ ᱛᱟᱵᱚᱱᱟ ᱟᱨ ᱢᱤᱫᱴᱟᱝ ᱵᱷᱟᱹᱜᱤ ᱵᱷᱟᱹᱜᱤ ᱢᱤᱫᱴᱟᱝ ᱥᱮᱨᱮᱧ ᱨᱩᱥᱤᱠᱟ ᱟᱹᱜᱩ ᱠᱟᱛᱮ᱾ ᱟᱨ ᱩᱱᱤ ᱥᱮᱨᱮᱧ ᱨᱩᱥᱤᱠᱟ ᱧᱩᱛᱩᱢ ᱨᱟᱹᱲ ᱵᱟᱭᱟᱨ ᱱᱚᱜᱮᱱ ᱥᱚᱨᱮᱱ᱾ ᱟᱡᱟᱜ ᱢᱚᱪᱟ ᱠᱷᱚᱱ ᱜᱮ ᱥᱮᱨᱮᱧ᱾ ᱟᱪᱪᱷᱟ, ᱱᱚᱜᱼᱚ ᱱᱟ ᱫᱚ ᱛᱚ ᱟᱵᱚᱣᱟᱜ ᱡᱮ ᱱᱚᱜᱼᱚᱭ ᱠᱩᱫᱩᱢ ᱠᱟᱹᱦᱱᱤ ᱵᱤᱱᱛᱤ ᱵᱟᱠᱷᱮᱬ ᱢᱮᱱᱟᱜᱼᱟ ᱥᱮ? ᱦᱮᱸ᱾ ᱟᱫᱚ ᱱᱚᱣᱟ ᱫᱚ ᱢᱤᱫ, ᱢᱟᱱᱮ ᱡᱟᱦᱟᱸ ᱵᱚᱱ ᱞᱟᱹᱭᱟᱜ ᱠᱟᱱᱟ, ᱱᱤᱛᱚᱜ ᱫᱚ ᱥᱤᱧ ᱥᱤᱝᱨᱟᱹᱭ ᱚᱠᱟ ᱟᱠᱷᱲᱟ ᱠᱚ ᱦᱩᱭᱩᱜ ᱠᱟᱱᱟ, ᱚᱱᱟ ᱥᱤᱧ ᱥᱤᱝᱨᱟᱹᱭ ᱨᱮᱭᱟᱜ ᱥᱮᱨᱮᱧ ᱠᱟᱱᱟ ᱱᱚᱣᱟ ᱫᱚ, ᱠᱩᱫᱩᱢ ᱠᱟᱹᱦᱱᱤ ᱥᱮᱨᱮᱧ ᱟᱠᱷᱲᱟ᱾ ᱟᱪᱪᱷᱟ, ᱟᱪᱪᱷᱟ᱾ ᱟᱫᱚ ᱱᱚᱣᱟ ᱫᱚ ᱱᱚᱝᱠᱟ ᱠᱟᱱᱟ, ᱱᱚᱣᱟ ᱫᱚ ᱦᱟᱸᱜ ᱠᱟᱹᱴᱤᱡ ᱪᱚᱴ ᱧᱚᱜ ᱞᱟᱝ ᱮᱦᱚᱵ ᱟᱠᱟᱫ ᱛᱚ᱾ ᱦᱮᱸ, ᱦᱮᱸ, ᱦᱮᱸ᱾ ᱟᱨ ᱱᱚᱣᱟ ᱨᱮᱭᱟᱜ ᱵᱩᱴᱟᱹ ᱠᱟᱛᱷᱟ ᱫᱚ ᱦᱩᱭᱩᱜ ᱠᱟᱱᱟ, ᱢᱤᱫ ᱟᱛᱳ ᱨᱮ ᱛᱟᱦᱮᱸ ᱠᱟᱱᱟᱭ ᱢᱤᱫᱴᱟᱝ ᱢᱟᱱᱰᱤ ᱠᱤᱥᱟᱹᱬ᱾ ᱟᱪᱪᱷᱟ᱾ ᱟᱫᱚ ᱢᱟᱱᱰᱤ ᱠᱤᱥᱟᱹᱬᱤᱡ ᱦᱚᱯᱚᱱ ᱮᱨᱟᱭ ᱛᱟᱦᱮᱸ ᱠᱟᱱᱟ᱾ ᱟᱫᱚ ᱩᱱᱠᱩ ᱚᱲᱟᱜ ᱨᱮᱜᱮ ᱢᱤᱫᱴᱟᱝ ᱜᱩᱛᱤ ᱛᱟᱦᱮᱸ ᱠᱟᱱᱟᱭ᱾ ᱟᱫᱚ ᱢᱟᱱᱰᱤ ᱠᱤᱥᱟᱹᱬ ᱫᱚᱭ ᱢᱚᱱᱮ ᱞᱮᱫ ᱜᱮᱭᱟ ᱡᱮ ᱱᱩᱭ ᱜᱩᱛᱤ ᱥᱟᱞᱟᱜ ᱜᱮ ᱵᱟᱠᱷᱟᱱ ᱥᱩᱜᱤᱭᱟᱜ ᱫᱚ ᱵᱟᱯᱞᱟ ᱠᱟᱹᱢᱤᱧ ᱥᱟᱹᱜᱩᱱ ᱠᱟᱜ ᱛᱟᱹᱠᱤᱱᱟ᱾ ᱟᱪᱪᱷᱟ᱾ ᱟᱫᱚ ᱜᱩᱛᱤ ᱠᱚᱲᱟ ᱫᱚ ᱦᱟᱸᱜ ᱵᱚᱛᱚᱨ ᱡᱚᱝ ᱠᱟᱱᱟᱭ, ᱤᱧ ᱫᱩᱧ ᱜᱩᱛᱤ ᱠᱟᱱᱟ, ᱱᱚᱰᱮ ᱢᱤᱱᱟᱹᱧ ᱛᱮ ᱞᱟᱡ ᱯᱮᱨᱮᱡ ᱡᱚᱢᱤᱧ ᱧᱟᱢᱮᱜᱼᱟ, ᱡᱟᱭᱦᱳᱠ ᱜᱤᱛᱤᱡ ᱨᱮᱭᱟᱜ ᱡᱟᱭᱜᱟᱧ ᱧᱟᱢᱮᱜᱼᱟ᱾ ᱟᱨ ᱦᱚᱭᱛᱳ ᱚᱠᱟ ᱞᱮᱠᱟ ᱪᱚ ᱵᱟᱹᱲᱤᱡᱚᱜᱼᱟ, ᱚᱱᱟ ᱠᱷᱟᱹᱛᱤᱨ ᱛᱮ ᱜᱩᱛᱤ ᱠᱚᱲᱟ ᱫᱚ ᱵᱟᱭ ᱨᱮᱵᱮᱱ ᱞᱮᱱ ᱜᱮᱭᱟ᱾ ᱟᱪᱪᱷᱟ᱾ ᱟᱫᱚ ᱡᱚᱠᱷᱚᱱ ᱜᱮ ᱵᱟᱭ ᱨᱮᱵᱮᱱ ᱞᱮᱱᱟ, ᱥᱩᱜᱤ ᱵᱤᱴᱤ ᱫᱚ ᱵᱟᱥᱩᱫᱤ ᱠᱷᱚᱱ ᱠᱷᱩᱵ ᱮ ᱠᱩᱥᱤ ᱥᱤᱵᱤᱞ ᱟᱠᱟᱣᱫᱮᱭᱟ᱾ ᱟᱪᱪᱷᱟ᱾ ᱟᱫᱚ ᱚᱱᱟ ᱨᱮᱭᱟᱜ ᱱᱚᱣᱟ ᱥᱮᱨᱮᱧ ᱠᱟᱱ ᱜᱮᱭᱟ᱾ ᱱᱚᱜᱼᱚᱭ ᱡᱮ ᱟᱹᱠᱤᱱ ᱠᱤᱱ ᱥᱟᱹᱠᱤᱞᱮᱜᱼᱟ, ᱵᱟᱥᱩ ᱫᱚᱭ ᱤᱫᱤ ᱠᱚᱣᱟ ᱠᱟᱛᱷᱟ ᱱᱚᱣᱟ ᱵᱤᱨ ᱵᱩᱨᱩ ᱛᱮ ᱜᱟᱹᱭ ᱜᱩᱯᱤ, ᱟᱨ ᱥᱩᱜᱤ ᱫᱚ ᱥᱠᱩᱞ ᱠᱚᱞᱮᱡᱽ ᱪᱟᱞᱟᱣ ᱵᱟᱝ ᱠᱟᱛᱮ, ᱟᱫᱚ ᱟᱹᱠᱤᱱ ᱫᱚ ᱵᱤᱨ ᱵᱩᱨᱩ ᱨᱮᱠᱤᱱ ᱧᱟᱯᱟᱢᱟ᱾ ᱟᱪᱪᱷᱟ᱾ ᱟᱪᱪᱷᱟ, ᱧᱟᱯᱟᱢ ᱛᱟᱭᱚᱢ ᱟᱫᱚ ᱟᱹᱠᱤᱱᱟᱜ ᱢᱚᱱᱮ ᱨᱮᱭᱟᱜ ᱠᱟᱛᱷᱟ ᱠᱤᱱ ᱜᱚᱴᱟᱭᱮᱫ ᱛᱟᱹᱠᱤᱱᱟ᱾ ᱡᱮᱢᱚᱱ ᱡᱚᱲ ᱦᱤᱸᱡᱚᱲ ᱫᱟᱨᱮ ᱵᱩᱴᱟᱹ ᱨᱮᱠᱤᱱ ᱫᱩᱲᱩᱵ ᱟᱠᱟᱱᱟ᱾ ᱟᱫᱚ ᱟᱹᱠᱤᱱ ᱥᱩᱢᱩᱝ ᱜᱮᱠᱤᱱ ᱫᱩᱲᱩᱵ ᱟᱠᱟᱱᱟ᱾ ᱟᱹᱠᱤᱱ ᱥᱩᱢᱩᱝ ᱠᱤᱱ ᱫᱩᱲᱩᱵ ᱟᱠᱟᱱ ᱠᱷᱟᱱ ᱫᱩᱞᱟᱹᱲ ᱨᱮᱭᱟᱜ ᱠᱟᱛᱷᱟ ᱥᱩᱜᱤ ᱫᱚ ᱞᱟᱹᱞᱟᱹᱭ ᱵᱩᱡᱷᱟᱹᱣ ᱠᱟᱱᱟ᱾ ᱵᱟᱥᱩ ᱫᱚ ᱵᱟᱭ ᱵᱩᱡᱷᱟᱹᱣ ᱫᱟᱲᱮᱭᱟᱜ ᱠᱟᱱᱟ᱾ ᱟᱪᱪᱷᱟ᱾ ᱟᱫᱚ ᱟᱹᱠᱤᱱ ᱠᱤᱱ ᱫᱩᱲᱩᱵ ᱟᱠᱟᱱᱟ ᱡᱚᱲ ᱦᱤᱸᱡᱚᱲ ᱫᱟᱨᱮ ᱵᱩᱴᱟᱹ ᱨᱮ, ᱞᱟᱯᱷᱟᱝ ᱰᱟᱹᱨ ᱨᱮ ᱢᱟᱞᱟ ᱯᱚᱛᱟᱢ, ᱨᱚᱦᱚᱲ ᱰᱟᱹᱨ ᱨᱮ ᱫᱩᱲᱩᱵ ᱠᱟᱛᱮ ᱩᱱᱠᱤᱱ ᱦᱚᱸᱠᱤᱱ ᱨᱚᱯᱚᱲ ᱡᱚᱝ ᱠᱟᱱᱟ᱾ ᱚᱱᱟ ᱠᱟᱛᱷᱟ ᱜᱮ ᱵᱟᱥᱩ ᱫᱚ ᱥᱩᱜᱤ ᱞᱟᱹᱭᱟᱭ ᱠᱟᱱᱟᱭ᱾ ᱫᱟᱨᱮ ᱵᱩᱴᱟᱹ ᱨᱮ ᱥᱩᱜᱤ ᱨᱮ ᱟᱞᱟᱝ ᱥᱩᱢᱩᱝ ᱜᱮ, ᱫᱟᱨᱮ ᱪᱮᱛᱟᱱ ᱨᱮ ᱥᱩᱜᱤ ᱨᱮ ᱢᱟᱞᱟ ᱯᱚᱛᱟᱢ ᱜᱮ, ᱫᱟᱨᱮ ᱵᱩᱴᱟᱹ ᱨᱮ ᱥᱩᱜᱤ ᱨᱮ ᱟᱞᱟᱝ ᱵᱟᱝ ᱥᱩᱢᱩᱝ ᱜᱮ, ᱫᱟᱨᱮ ᱪᱮᱛᱟᱱ ᱨᱮ ᱥᱩᱜᱤ ᱨᱮ ᱢᱟᱞᱟ ᱯᱚᱛᱟᱢ ᱜᱮ, ᱪᱮᱫ ᱠᱚᱪᱚ ᱨᱮ ᱢᱟᱥᱮ ᱨᱚᱯᱚᱲᱟ ᱠᱤᱱ ᱨᱮ, ᱪᱮᱫ ᱠᱚᱪᱚ ᱨᱚᱯᱚᱲᱟ ᱠᱤᱱ ᱵᱟᱝ ᱵᱩᱡᱷᱟᱹᱣ ᱫᱚ, ᱢᱟᱥᱮ ᱪᱮᱫ ᱠᱚᱪᱚ ᱫᱚ, ᱢᱟᱥᱮ ᱨᱚᱯᱚᱲᱟ ᱠᱤᱱ ᱫᱚ᱾